3ᱴᱟ ᱵᱟᱡᱟᱣ ᱮᱱᱟ? ᱦᱮᱸ, 3ᱴᱟ ᱵᱟᱡᱟᱣ ᱮᱱᱟ ᱢᱚᱱᱮ ᱦᱩᱭᱩᱜ ᱠᱟᱱᱟ᱾ ᱦᱟᱭ, ᱡᱚᱛᱚ ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱨᱮ ᱟᱨ ᱢᱤᱫᱴᱮᱱ ᱱᱤᱭᱩ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱤᱧ ᱟᱭᱳ ᱟᱨ ᱤᱧ, ᱯᱨᱟᱭ 3ᱴᱟ ᱞᱮᱠᱟ ᱵᱟᱡᱟᱜ ᱠᱟᱱᱟ᱾ ᱟᱨ ᱛᱮᱦᱮᱧ ᱢᱤᱫᱴᱟᱝ ᱦᱟᱴ ᱞᱤᱧ ᱪᱟᱞᱟᱜ ᱠᱟᱱᱟ᱾ ᱱᱚᱜᱼᱚᱭ ᱛᱚᱨᱟ ᱟᱛᱳ ᱠᱚ ᱥᱟᱢᱟᱝ ᱨᱮ ᱟᱨᱚᱧ ᱦᱮᱡ ᱩᱛᱟᱹᱨ ᱮᱱᱟ᱾ ᱛᱚ ᱱᱚᱣᱟ ᱡᱟᱦᱟᱸ ᱡᱟᱭᱜᱟ ᱨᱤᱧ ᱦᱮᱡ ᱟᱠᱟᱱᱟ, ᱱᱚᱣᱟ ᱫᱚ ᱦᱩᱭᱩᱜ ᱠᱟᱱᱟ ᱥᱟᱨᱟᱜᱟᱪᱷᱤ ᱦᱟᱴ᱾ ᱟᱨ ᱥᱟᱨᱟᱜᱟᱪᱷᱤ ᱦᱟᱴ ᱨᱮ ᱢᱤᱫᱴᱟᱝ ᱢᱟᱱᱮ ᱴᱩᱠᱩᱡ ᱠᱚ ᱦᱟᱛᱟᱣ ᱦᱮᱡ ᱦᱩᱭ ᱟᱠᱟᱱᱟ᱾ ᱢᱟᱱᱮ ᱴᱩᱠᱩᱡ ᱵᱚᱞᱛᱮ ᱪᱮᱫ, ᱢᱟᱱᱮ ᱥᱟᱠᱨᱟᱛ ᱠᱚ ᱢᱟᱱᱮ ᱦᱤᱡᱩᱜ ᱠᱟᱱᱟ ᱛᱚ, ᱟᱫᱚ ᱦᱟᱥᱟ ᱨᱮᱱᱟᱜ ᱢᱟᱱᱮ ᱴᱩᱠᱩᱡ ᱠᱚ, ᱪᱮᱞᱟᱝ ᱠᱚ, ᱟᱫᱚ ᱥᱟᱠᱨᱟᱛ ᱢᱟ ᱱᱟᱣᱟ ᱴᱩᱠᱩᱡ ᱪᱚᱠᱟᱜ ᱨᱮᱜᱮ, ᱛᱟᱨᱯᱚᱨ ᱪᱮᱞᱟᱝ ᱠᱚᱨᱮ ᱜᱮ ᱩᱛᱩ ᱵᱟᱲᱟ ᱦᱩᱭᱩᱜᱼᱟ ᱛᱚ, ᱚᱱᱟ ᱠᱷᱟᱹᱛᱤᱨ ᱟᱫᱚ ᱱᱚᱝᱠᱟ ᱛᱮᱠᱚ ᱵᱟᱹᱭᱥᱟᱹᱣ ᱟᱠᱟᱫ ᱤᱧ ᱫᱮᱠᱷᱟᱣ ᱠᱮᱫᱟ᱾ ᱱᱚᱜᱼᱚᱭ ᱛᱚᱨᱟ ᱤᱧ ᱟᱨ ᱤᱧ ᱦᱮᱡ ᱠᱟᱱᱟ᱾ ᱱᱚᱰᱮ ᱠᱚᱨᱮ ᱠᱚ ᱵᱟᱹᱭᱥᱟᱹᱣ ᱠᱟᱜᱼᱟ ᱟᱨ ᱦᱟᱱᱟ ᱱᱚᱛᱮ ᱠᱚᱨᱮ ᱠᱚ ᱵᱟᱹᱭᱥᱟᱹᱣ ᱠᱟᱜᱼᱟ, ᱥᱩᱫᱷᱩ ᱴᱩᱠᱩᱡ ᱨᱮᱱᱟᱜ ᱫᱚᱠᱟᱱ᱾ ᱟᱨ ᱦᱟᱱᱛᱮ ᱠᱚᱨᱮ ᱫᱚ ᱟᱵᱚ ᱥᱟᱱᱛᱟᱲ ᱜᱮᱠᱚ ᱵᱟᱪᱷᱟᱣᱮᱫᱼᱟ ᱠᱚ, ᱚᱱᱟ ᱠᱚᱨᱮ ᱦᱚᱸ᱾ ᱦᱩᱭᱩᱜ ᱠᱟᱱᱟ ᱛᱚ, ᱰᱷᱟᱠᱚᱱ ᱥᱟᱵ ᱵᱷᱟᱜᱮ ᱴᱷᱤᱠ ᱢᱟᱲᱟᱝ ᱧᱮᱞ ᱞᱮᱢ᱾ ᱦᱮᱸ? ᱧᱮᱞ ᱢᱮ ᱰᱷᱟᱠᱚᱱ ᱠᱚ ᱴᱷᱤᱠ ᱢᱚᱛᱚ᱾ এই দুটোই? কিরকম? 80 ᱴᱟᱠᱟ ᱯᱤᱥ? ᱴᱩᱯᱞᱟᱹᱜ ᱧᱮᱞᱛᱮ ᱱᱤᱛᱚᱜ ᱴᱩᱯᱞᱟᱹᱜ ᱨᱮᱱᱟᱜ ᱫᱟᱢ ᱦᱚᱸ ᱟᱹᱰᱤ ᱡᱟᱹᱥᱛᱤ ᱠᱟᱱᱟ᱾ কিন্তু এই যে আমার তো যা আগেরবার নিয়েছিলাম, এতটা ছিল না, কিন্তু এটা কতগুলো এই যে বের হয়ে গেছে। হ্যাঁ, একটু পুরনো হলে তবে চিকন হবে, তার আগে তো আর হচ্ছে না, কিন্তু আগেরবারে নিয়েছিলাম একটু চিকন। ᱟᱨ ᱱᱤᱛᱚᱜ ᱟᱭᱳ ᱟᱨ ᱤᱧ ᱱᱚᱰᱮ, ᱢᱟᱱᱮ, ᱵᱟᱡᱟᱨ ᱦᱩᱭ ᱵᱟᱲᱟ ᱠᱟᱛᱮ, ᱟᱫᱚ ᱱᱤᱛᱚᱜ ᱚᱲᱟᱜ ᱞᱤᱧ ᱪᱟᱞᱟᱜ ᱠᱟᱱᱟ᱾ ᱟᱨ ᱚᱲᱟᱜ ᱞᱤᱧ ᱪᱟᱞᱟᱜ ᱞᱟᱹᱜᱤᱫᱼᱟ᱾ ᱟᱫᱚ ᱚᱱᱟ ᱢᱟᱲᱟᱝ ᱨᱮ ᱞᱟᱹᱭᱮᱫᱼᱟᱭ ᱡᱮ ᱪᱟ ᱞᱟᱝ ᱧᱩᱭ ᱞᱮᱜᱮ ᱛᱟᱦᱚᱞᱮ᱾ ᱟᱫᱚ ᱪᱟ ᱞᱤᱧ ᱧᱩᱭᱮᱫᱼᱟ᱾ ᱟᱫᱚ ᱵᱟᱡᱟᱨ ᱛᱮ ᱥᱮ ᱟᱹᱰᱤ ᱱᱤᱛᱚᱜ ᱫᱚ ᱵᱤᱨᱚᱠᱛᱤᱠᱚᱨ ᱜᱮ ᱵᱩᱡᱷᱟᱹᱜ ᱠᱟᱱᱟ᱾ ᱟᱫᱚ ᱪᱟ ᱠᱚ ᱧᱩ ᱵᱟᱲᱟ ᱠᱟᱛᱮ ᱟᱫᱚ ᱚᱲᱟᱜ ᱪᱟᱞᱟᱜ ᱦᱩᱭᱩᱜᱼᱟ᱾ ᱟᱨ ᱨᱟᱥᱛᱟ ᱥᱚᱲᱚᱠ ᱠᱚᱦᱚᱸ ᱠᱷᱩᱵ ᱮᱠᱴᱟ ᱵᱟᱝ ᱵᱷᱟᱹᱜᱤᱭᱟ, ᱞᱚᱜᱚᱱ ᱜᱮ ᱪᱟᱞᱟᱣ ᱦᱩᱭᱩᱜᱼᱟ᱾ ᱟᱨ ᱧᱮᱞ ᱠᱮᱫ ᱛᱟᱵᱚᱱᱟ ᱯᱮ ᱡᱮ ᱱᱚᱣᱟ ᱵᱟᱡᱟᱨ ᱴᱟᱜ ᱛᱤᱱ ᱥᱮᱬᱟᱣᱟ, ᱟᱹᱰᱤ ᱥᱮᱬᱟ ᱜᱮᱭᱟ ᱱᱚᱣᱟ ᱵᱟᱡᱟᱨ ᱴᱟᱜ᱾ ᱟᱨ ᱚᱱᱟ ᱠᱚᱜᱮᱧ ᱫᱮᱠᱷᱟᱣᱟᱫ ᱵᱚᱱᱟ᱾ ᱟᱨ ᱛᱮᱦᱮᱧ ᱫᱚ ᱚᱱᱮᱧ ᱞᱟᱹᱭ ᱠᱮᱫ ᱡᱮ ᱥᱟᱠᱨᱟᱛ ᱠᱷᱟᱹᱛᱤᱨ ᱟᱨᱠᱤ, ᱴᱩᱠᱩᱡ ᱠᱚ, ᱦᱟᱥᱟ ᱴᱩᱠᱩᱡ ᱠᱚ, ᱚᱱᱟ ᱠᱚ ᱠᱤᱨᱤᱧ ᱵᱟᱠᱷᱨᱟ ᱜᱮ ᱦᱮᱡ ᱦᱩᱭ ᱞᱮᱱᱟ ᱱᱚᱰᱮ᱾ ᱟᱨ ᱱᱚᱣᱟ ᱫᱚᱠᱚ ᱞᱟᱹᱭᱟ ᱥᱟᱨᱟᱜᱟᱹᱪᱷᱤ ᱦᱟᱴ᱾ ᱟᱨ ᱱᱚᱰᱮ ᱜᱤᱧ ᱦᱮᱡ ᱞᱮᱱᱟ ᱱᱚᱜᱼᱚᱭ ᱛᱚᱨᱟ ᱯᱩᱭᱞᱩ ᱵᱟᱨ᱾ ᱟᱨ ᱛᱮᱦᱮᱧ ᱫᱚ ᱱᱚᱰᱮ ᱜᱮ ᱢᱩᱪᱟᱹᱫ ᱤᱧ ᱵᱷᱤᱰᱤᱭᱳ᱾ ᱱᱮᱠᱥᱴ ᱵᱷᱤᱰᱤᱭᱳ ᱨᱮ ᱟᱵᱟᱨ ᱟᱯᱮ ᱥᱟᱶ ᱤᱧ ᱛᱟᱦᱮᱱᱟ᱾ ᱟᱨ ᱴᱟᱴᱟ, ᱵᱟᱭ ᱵᱟᱭ᱾